Introduction to the Santali Language ᱚᱠᱚᱭ ᱛᱤᱱᱟᱹᱜ ᱥᱟᱞ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱡᱮ ᱯᱷᱤᱞᱤᱯᱥ ᱥᱟᱦᱮᱵᱽ 1852 ᱥᱟᱞ ᱨᱮ᱾ 2 ᱱᱚᱢᱵᱚᱨ, ᱚᱠᱚᱭ ᱢᱤᱥᱚᱱᱟᱨᱤ ᱛᱤᱱᱟᱹᱜ ᱥᱟᱞ ᱨᱮ ᱯᱟᱹᱦᱤᱞ ᱥᱟᱱᱛᱟᱲᱤ ᱯᱩᱛᱷᱤ ᱚᱞ ᱟᱠᱟᱫᱟᱭ? ᱛᱮᱞᱟ, ᱨᱮᱵᱷᱟᱨᱮᱱᱰ ᱡᱮ ᱯᱷᱤᱞᱤᱯᱥ ᱥᱟᱦᱮᱵᱽ 1845 ᱥᱟᱞ ᱨᱮ ᱚᱞ ᱟᱠᱟᱫᱟᱭ᱾ 3 ᱱᱚᱢᱵᱚᱨ, A Grammar of the Santali Language ᱯᱩᱛᱷᱤ ᱫᱚ ᱚᱠᱚᱭ ᱛᱤᱱᱟᱹᱜ ᱥᱟᱞ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱮᱞ ᱳ ᱥᱠᱨᱮᱵᱨᱩᱴ ᱥᱟᱦᱮᱵᱽ 1873 ᱥᱟᱞ ᱨᱮ ᱚᱞ ᱟᱠᱟᱫᱟᱭ᱾ 4 ᱱᱚᱢᱵᱚᱨ, ᱵᱷᱳᱠᱟᱵᱩᱞᱟᱨᱤ ᱥᱟᱱᱛᱟᱞᱤ ᱞᱮᱝᱜᱩᱭᱮᱡᱽ ᱚᱠᱚᱭ ᱛᱤᱱᱟᱹᱜ ᱥᱟᱞ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱥᱤ ᱟᱨ ᱞᱮᱵᱞᱟᱥ 1863 ᱥᱟᱞ ᱨᱮ ᱚᱞ ᱟᱠᱟᱫᱟᱭ᱾ 5 ᱱᱚᱢᱵᱚᱨ, ᱮ ᱥᱟᱱᱛᱟᱞᱤ ᱰᱤᱠᱥᱱᱟᱨᱤ ᱯᱩᱛᱷᱤ ᱚᱠᱚᱭ ᱛᱤᱱᱟᱹᱜ ᱥᱟᱞ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱮ ᱠᱮᱢᱯᱵᱮᱞ ᱥᱟᱦᱮᱵᱽ 1899 ᱥᱮᱨᱢᱟ ᱨᱮ ᱚᱞ ᱟᱠᱟᱫᱟᱭ᱾ 6 ᱱᱚᱢᱵᱚᱨ, A Vocabulary of the Santali Language ᱚᱠᱚᱭ ᱛᱤᱱᱟᱹᱜ ᱥᱟᱞ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱤ ᱮᱞ ᱯᱩᱠᱥᱞᱤ ᱥᱟᱦᱮᱵᱽ 1868 ᱥᱮᱨᱢᱟ ᱨᱮ ᱚᱞ ᱟᱠᱟᱫᱟᱭ᱾ 7 ᱱᱚᱢᱵᱚᱨ, ᱢᱤᱥᱚᱱᱟᱨᱤ ᱠᱚ ᱯᱟᱹᱦᱤᱞ ᱪᱮᱫ ᱯᱩᱛᱷᱤ ᱠᱚ ᱚᱞ ᱟᱠᱟᱫᱟ? ᱛᱮᱞᱟ, ᱯᱩᱛᱷᱤ ᱧᱩᱛᱩᱢ ᱫᱚ ᱥᱟᱱᱛᱟᱲᱤ ᱵᱷᱟᱥᱟ ᱥᱤᱠᱠᱷᱟ᱾ 8 ᱱᱚᱢᱵᱚᱨ, ᱥᱟᱱᱛᱟᱲᱤ ᱵᱷᱟᱥᱟ ᱥᱤᱠᱠᱷᱟ ᱯᱩᱛᱷᱤ ᱚᱠᱚᱭ ᱛᱤᱱᱟᱹᱜ ᱥᱟᱞ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱡᱮ ᱯᱷᱤᱞᱤᱯᱥ ᱥᱟᱦᱮᱵᱽ 1850 ᱥᱮᱨᱢᱟ ᱨᱮ ᱚᱞ ᱟᱠᱟᱫᱟᱭ᱾ 9 ᱱᱚᱢᱵᱚᱨ, ᱯᱟᱹᱦᱤᱞ ᱥᱟᱱᱛᱟᱲᱤ ᱰᱤᱠᱥᱱᱟᱨᱤ ᱚᱠᱚᱭ ᱛᱤᱱᱟᱹᱜ ᱥᱮᱨᱢᱟ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱤ ᱮᱞ ᱯᱩᱠᱥᱞᱤ ᱥᱟᱦᱮᱵᱽ 1868 ᱥᱮᱨᱢᱟ ᱨᱮ ᱚᱞ ᱟᱠᱟᱫᱟᱭ᱾ 10 ᱱᱚᱢᱵᱚᱨ, ᱥᱟᱱᱛᱟᱲᱤ ᱫᱚᱥᱟᱨ ᱰᱤᱠᱥᱱᱟᱨᱤ ᱚᱠᱚᱭ ᱛᱤᱱᱟᱹᱜ ᱥᱮᱨᱢᱟ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱮ ᱠᱮᱢᱯᱵᱮᱞ ᱥᱟᱦᱮᱵᱽ 1899 ᱥᱮᱨᱢᱟ ᱨᱮ ᱚᱞ ᱟᱠᱟᱫᱟᱭ᱾ 11 ᱱᱚᱢᱵᱚᱨ, ᱦᱚᱲ ᱠᱟᱹᱦᱱᱤ ᱠᱚ ᱯᱩᱛᱷᱤ ᱚᱠᱚᱭ ᱛᱤᱱᱟᱹᱜ ᱥᱟᱞ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱯᱤ ᱳ ᱵᱳᱰᱤᱝ ᱥᱟᱦᱮᱵᱽ 1936 ᱥᱮᱨᱢᱟ ᱨᱮ ᱚᱞ ᱟᱠᱟᱫᱟᱭ᱾ 12 ᱱᱚᱢᱵᱚᱨ, ᱠᱩᱠᱞᱤ ᱯᱩᱛᱷᱤ ᱚᱠᱚᱭ ᱛᱤᱱᱟᱹᱜ ᱥᱮᱨᱢᱟ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱯᱤ ᱳ ᱵᱳᱰᱤᱝ ᱥᱟᱦᱮᱵᱽ 1899 ᱥᱮᱨᱢᱟ ᱨᱮ ᱚᱞ ᱟᱠᱟᱫᱟᱭ᱾ 13 ᱱᱚᱢᱵᱚᱨ, ᱥᱟᱱᱛᱟᱞᱤ ᱮᱱᱰ ᱫᱤ ᱥᱟᱱᱛᱟᱞᱥ ᱯᱩᱛᱷᱤ ᱚᱠᱚᱭ ᱛᱤᱱᱟᱹᱜ ᱥᱮᱨᱢᱟ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱤ ᱡᱤ ᱢᱮᱱ ᱥᱟᱦᱮᱵᱽ 1867 ᱥᱮᱨᱢᱟ ᱨᱮ ᱚᱞ ᱟᱠᱟᱫᱟᱭ᱾ 14 ᱱᱚᱢᱵᱚᱨ, ᱯᱩᱠᱷᱩᱨᱤᱭᱟᱹ ᱥᱮᱨᱮᱧ ᱯᱩᱛᱷᱤ ᱚᱠᱚᱭ ᱛᱤᱱᱟᱹᱜ ᱥᱮᱨᱢᱟ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱮ ᱠᱮᱢᱯᱵᱮᱞ ᱥᱟᱦᱮᱵᱽ ᱮ ᱚᱞ ᱟᱠᱟᱫᱟᱭ 1883 ᱥᱮᱨᱢᱟ ᱨᱮ᱾ 15 ᱱᱚᱢᱵᱚᱨ, ᱯᱷᱳᱞᱠᱞᱳᱨ ᱚᱯᱷ the Santal ᱯᱟᱨᱜᱟᱱᱟᱥ ᱚᱠᱚᱭ ᱛᱤᱱᱟᱹᱜ ᱥᱮᱨᱢᱟ ᱨᱮ ᱚᱞ ᱟᱠᱟᱫᱟᱭ? ᱨᱮᱵᱷᱟᱨᱮᱱᱰ ᱥᱤ ᱮᱭᱤᱪ ᱵᱳᱢᱯᱟᱥ ᱥᱟᱦᱮᱵᱽ 1909 ᱥᱮᱨᱢᱟ ᱨᱮ ᱚᱞ ᱟᱠᱟᱫᱟᱭ᱾ 16 ᱱᱚᱢᱵᱚᱨ, ᱮ ᱥᱟᱱᱛᱟᱞᱤ ᱤᱝᱞᱤᱥ ᱰᱤᱠᱥᱱᱟᱨᱤ ᱚᱠᱚᱭ ᱛᱤᱱᱟᱹᱜ ᱥᱮᱨᱢᱟ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱮᱱᱰᱨᱩ ᱠᱮᱢᱯᱵᱮᱞ ᱥᱟᱦᱮᱵᱽ 1899 ᱥᱮᱨᱢᱟ ᱨᱮ ᱚᱞ ᱟᱠᱟᱫᱟᱭ᱾ 17 ᱱᱚᱢᱵᱚᱨ, ᱥᱟᱱᱛᱟᱞᱤ ᱜᱨᱟᱢᱟᱨ ᱯᱷᱚᱨ ᱵᱤᱜᱤᱱᱟᱨ ᱚᱠᱚᱭ ᱛᱤᱱᱟᱹᱜ ᱥᱮᱨᱢᱟ ᱨᱮ ᱚᱞ ᱟᱠᱟᱫᱟᱭ? ᱛᱮᱞᱟ, ᱨᱮᱵᱷᱟᱨᱮᱱᱰ ᱯᱤ ᱳ ᱵᱳᱰᱤᱝ ᱥᱟᱦᱮᱵᱽ 1925 ᱥᱮᱨᱢᱟ ᱨᱮ ᱚᱞ ᱟᱠᱟᱫᱟᱭ᱾ 18 ᱱᱚᱢᱵᱚᱨ, ᱢᱮᱴᱮᱨᱤᱭᱟᱞ ᱚᱯᱷ ᱥᱟᱱᱛᱟᱞᱤ ᱜᱨᱟᱢᱟᱨ ᱚᱠᱚᱭ ᱛᱤᱱᱟᱹᱜ ᱥᱮᱨᱢᱟ ᱨᱮ ᱚᱞ ᱟᱠᱟᱫᱟᱭ? ᱨᱮᱵᱷᱟᱨᱮᱱᱰ ᱯᱤ ᱳ ᱵᱳᱰᱤᱝ ᱥᱟᱦᱮᱵᱽ 1924 ᱥᱮᱨᱢᱟ ᱨᱮ ᱚᱞ ᱟᱠᱟᱫᱟᱭ᱾